ᱛᱟᱞᱟᱨᱮ ᱞᱟᱦᱟ ᱪᱟᱞᱟᱜ ᱠᱟᱱᱟ᱾ ᱥᱟᱨᱱᱟ ᱢᱤᱰᱤᱭᱟ ᱯᱟᱦᱴᱟ ᱥᱮᱫ ᱠᱷᱚᱱ ᱟᱯᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱫᱮᱞᱟ ᱵᱚᱱ ᱱᱤᱛᱚᱜ ᱱᱚᱣᱟ ᱫᱷᱟᱹᱨᱛᱤ ᱡᱟᱠᱟᱛ ᱨᱮ ᱡᱚᱛᱚ ᱠᱷᱚᱱ ᱢᱟᱨᱟᱝ ᱵᱮᱣᱨᱟ ᱡᱮ ᱱᱚᱜᱼᱚᱭ ᱱᱤᱛᱚᱜ ᱥᱟᱱᱟᱢ ᱟᱹᱫᱤᱵᱟᱹᱥᱤ ᱠᱚᱣᱟᱜ ᱟᱹᱰᱤ ᱢᱟᱨᱟᱝ ᱠᱩᱠᱢᱩ ᱡᱮ ᱟᱹᱫᱤᱵᱟᱹᱥᱤ ᱠᱚ ᱱᱚᱣᱟ ᱯᱷᱩᱨᱜᱟᱹᱞ ᱫᱤᱥᱚᱢ ᱨᱮ ᱩᱱᱠᱩ ᱯᱷᱩᱨᱜᱟᱹᱞ ᱵᱟᱹᱱᱩᱜ ᱟᱠᱟᱫ ᱠᱚᱣᱟ ᱫᱷᱚᱨᱚᱢ ᱪᱮᱛᱟᱱ ᱨᱮ, ᱩᱱᱠᱩᱣᱟᱜ ᱵᱚᱸᱜᱟ ᱵᱩᱨᱩ ᱯᱚᱨᱚᱵᱽ ᱯᱩᱱᱟᱹᱭ ᱨᱮ ᱥᱚᱨᱠᱟᱨ ᱯᱟᱦᱴᱟ ᱥᱮᱱ ᱠᱷᱚᱱ ᱥᱩᱡᱳᱜᱽ ᱵᱟᱹᱱᱩᱜᱼᱟ᱾ ᱩᱱᱠᱩ ᱨᱮᱱ ᱢᱟᱹᱡᱷᱤ ᱯᱟᱨᱜᱟᱱᱟ, ᱱᱟᱭᱠᱮ ᱵᱟᱵᱟ ᱠᱚ ᱟᱠᱚᱣᱟᱜ ᱥᱟᱢᱟᱡᱤᱠ ᱥᱟᱥᱚᱱ ᱵᱮᱵᱚᱥᱛᱷᱟ ᱨᱮ ᱥᱚᱨᱠᱟᱨᱟᱜ ᱢᱟᱹᱱ ᱟᱨ ᱢᱚᱦᱚᱛ ᱵᱟᱹᱱᱩᱜ ᱟᱠᱟᱫᱟ᱾ ᱱᱚᱝᱠᱟ ᱜᱮ ᱯᱷᱩᱨᱜᱟᱹᱞ ᱵᱷᱟᱨᱚᱛ ᱨᱮᱦᱚᱸ ᱛᱮᱦᱮᱧ ᱟᱹᱫᱤᱵᱟᱹᱥᱤ ᱠᱚ ᱟᱹᱰᱤ ᱠᱚᱭ ᱨᱮᱸᱜᱮᱡ ᱟᱨ ᱨᱚᱰᱚᱡ ᱠᱚᱪᱞᱚᱱ ᱨᱮ ᱢᱮᱱᱟᱜ ᱟᱠᱟᱫ ᱠᱚᱣᱟ᱾ ᱩᱱᱠᱩ ᱢᱤᱫᱴᱟᱝ ᱡᱟᱹᱛᱤ ᱪᱮ ᱫᱷᱚᱨᱚᱢ ᱪᱮᱛᱟᱱ ᱨᱮ ᱩᱱᱠᱩ ᱟᱹᱰᱤ ᱠᱩᱪᱤᱛ ᱨᱮ ᱱᱚᱣᱟ ᱫᱷᱟᱹᱨᱛᱤ ᱛᱟᱞᱟ ᱨᱮ ᱢᱮᱱᱟᱜ ᱟᱠᱟᱫ ᱠᱚᱣᱟ᱾ ᱱᱚᱣᱟ ᱠᱚ ᱢᱩᱦᱤᱢ ᱛᱮᱦᱮᱧ ᱱᱚᱣᱟ ᱠᱚᱨᱮᱱᱟᱜ ᱫᱩᱠ ᱟᱹᱫᱤᱵᱟᱹᱥᱤ ᱥᱮᱸᱜᱮᱞ ᱚᱵᱷᱤᱡᱟᱱ ᱵᱟᱭ ᱧᱮᱞ ᱥᱟᱦᱟᱣ ᱞᱮᱱᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧᱟᱜ ᱫᱤᱱ ᱨᱮ ᱱᱚᱣᱟ ᱵᱷᱟᱨᱚᱛ ᱫᱤᱥᱚᱢ ᱨᱮ ᱵᱷᱟᱨᱚᱛ ᱨᱮᱱᱟᱜ ᱢᱚᱬᱮ ᱟᱹᱫᱤᱵᱟᱹᱥᱤ ᱯᱚᱱᱚᱛ ᱨᱮ ᱵᱤᱦᱟᱨ, ᱵᱮᱝᱜᱚᱞ, ᱟᱥᱟᱢ, ᱳᱰᱤᱥᱟ ᱨᱮ ᱛᱮᱦᱮᱧ ᱢᱟᱱᱨᱚ ᱰᱤᱥᱴᱨᱤᱠᱴ ᱦᱮᱰᱠᱩᱣᱟᱴᱚᱨ ᱡᱟᱦᱟᱸ ᱫᱚ ᱡᱤᱞᱟ ᱢᱩᱠᱷᱭᱟᱞᱚᱭ ᱨᱮ ᱮᱠ ᱫᱤᱵᱚᱥᱤᱭᱚ ᱨᱟᱥᱴᱨᱚᱵᱭᱟᱯᱤ ᱫᱷᱟᱨᱱᱟ ᱯᱨᱚᱫᱚᱨᱥᱚᱱ ᱠᱟᱹᱢᱤ ᱦᱚᱨᱟ ᱨᱮ ᱢᱮᱱᱟᱜ ᱟᱠᱟᱫᱮᱭᱟ᱾ ᱛᱮᱦᱮᱧ ᱟᱵᱚ ᱚᱱᱟ ᱠᱟᱹᱢᱤ ᱦᱚᱨᱟ ᱨᱮᱱᱟᱜ ᱜᱮ ᱡᱟᱦᱟᱸ ᱵᱷᱤᱰᱤᱭᱳ ᱠᱚᱵᱷᱨᱮᱡᱽ ᱵᱟᱠᱷᱨᱟ ᱵᱚᱱ ᱥᱮᱴᱮᱨ ᱟᱠᱟᱱᱟ ᱥᱟᱨᱱᱟ ᱢᱤᱰᱤᱭᱟ ᱯᱟᱦᱴᱟ ᱠᱷᱚᱱ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ, ᱡᱟᱦᱟᱸ ᱫᱚ ᱱᱚᱰᱮ ᱢᱚᱭᱩᱨᱵᱷᱚᱸᱡᱽ ᱡᱤᱞᱟ ᱨᱮᱱᱟᱜ ᱡᱟᱦᱟᱸ ᱡᱤᱞᱟ ᱢᱩᱠᱷᱭᱟᱞᱚᱭ ᱠᱚᱞᱮᱠᱴᱚᱨ ᱚᱯᱷᱤᱥ ᱵᱟᱨᱤᱯᱟᱫᱟ ᱨᱮ ᱱᱤᱛᱚᱜ ᱢᱮᱱᱟᱜ ᱟᱠᱟᱫ ᱵᱚᱱᱟ᱾ ᱟᱯᱮ ᱧᱮᱧᱮᱞᱤᱭᱟᱹ ᱵᱚᱭᱦᱟ ᱠᱚ ᱧᱮᱞ ᱫᱟᱲᱮᱭᱟᱠᱚ ᱠᱟᱱ ᱜᱮᱭᱟ ᱯᱟᱞᱮᱱ ᱟᱹᱞᱤᱧᱟᱜ ᱯᱟᱹᱪᱷᱞᱟᱹ ᱯᱟᱦᱴᱟ ᱠᱚᱨᱮ ᱱᱚᱰᱮ ᱡᱟᱦᱟᱸ ᱠᱚᱨᱢᱤ ᱠᱚᱠᱚ ᱧᱮᱞᱚᱜ ᱠᱟᱱᱟ, ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱱᱟ ᱠᱚ ᱟᱨ ᱥᱟᱨᱱᱟ ᱫᱷᱚᱨᱚᱢ ᱠᱚ ᱵᱟᱧᱪᱟᱣᱤᱭᱟᱹ ᱠᱟᱱᱟ ᱠᱚ᱾ ᱟᱫᱚ ᱛᱮᱦᱮᱧ ᱥᱟᱨᱱᱟ ᱢᱤᱰᱤᱭᱟ ᱥᱟᱞᱟᱜ ᱡᱩᱲᱟᱹᱣ ᱨᱮ ᱛᱟᱦᱮᱸ ᱠᱚᱜ ᱯᱮ, ᱫᱮᱞᱟ ᱵᱚᱱ ᱟᱯᱮ ᱠᱚ ᱱᱚᱣᱟ ᱥᱟᱨᱱᱟ ᱫᱷᱚᱨᱚᱢ ᱡᱤᱛᱠᱟᱹᱨ ᱪᱮ ᱥᱟᱨᱱᱟ ᱠᱳᱰ ᱚᱠᱟ ᱞᱮᱠᱟᱛᱮ ᱧᱟᱢᱚᱜᱼᱟ, ᱟᱹᱫᱤᱵᱟᱹᱥᱤ ᱠᱚ ᱫᱷᱚᱨᱚᱢ ᱨᱮᱱᱟᱜ ᱚᱫᱷᱤᱠᱟᱨ ᱪᱮᱫ ᱞᱮᱠᱟᱛᱮ ᱠᱚ ᱧᱟᱢᱟ, ᱚᱱᱟ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱨᱚᱛ ᱡᱟᱠᱟᱛ ᱨᱮ ᱱᱤᱛᱚᱜ ᱟᱱᱫᱳᱞᱚᱱᱮ ᱥᱟᱵ ᱨᱟᱠᱟᱵ ᱟᱠᱟᱫᱼᱟ᱾ ᱟᱫᱚ ᱟᱵᱚ ᱥᱟᱞᱟᱜ ᱡᱩᱲᱟᱹᱣ ᱨᱮ ᱛᱟᱦᱮᱱ ᱯᱮ ᱟᱨ ᱫᱮᱞᱟ ᱵᱚᱱ ᱧᱮᱞᱟ ᱡᱮ ᱥᱟᱨᱱᱟ ᱫᱷᱚᱨᱚᱢ ᱵᱟᱧᱪᱟᱣ ᱠᱟᱹᱢᱤ ᱦᱚᱨᱟ ᱚᱠᱟ ᱞᱮᱠᱟ ᱟᱹᱫᱤᱵᱟᱹᱥᱤ ᱥᱮᱸᱜᱮᱞ ᱚᱵᱷᱤᱡᱟᱱᱮ ᱞᱟᱦᱟ ᱟᱠᱟᱫᱼᱟ᱾ ᱡᱟᱦᱟᱸᱭ ᱡᱟᱦᱟᱱᱟᱜ ᱜᱮᱵᱚᱱ ᱨᱟᱠᱟᱵ᱾ ᱡᱟᱹᱥᱛᱤ ᱵᱟᱹᱧ ᱢᱮᱱᱟ, ᱟᱯᱮ ᱛᱮᱦᱮᱧ ᱨᱮᱸᱜᱮᱡ ᱛᱮᱛᱟᱝ ᱱᱤᱡᱮᱨᱟᱜ ᱴᱟᱠᱟ ᱯᱩᱭᱥᱟᱹ ᱛᱮ ᱱᱤᱡᱮᱨ ᱟᱯᱟᱱ ᱟᱹᱯᱤᱱ ᱜᱟᱹᱰᱤ ᱵᱷᱟᱲᱟ ᱠᱟᱛᱮ ᱯᱮ ᱦᱮᱡ ᱟᱠᱟᱱᱟ᱾ ᱱᱚᱜᱼᱚᱭ ᱡᱮ ᱫᱟᱢᱟᱱ ᱚᱠᱛᱚ ᱯᱮ ᱮᱢ ᱟᱠᱟᱫᱼᱟ, ᱱᱚᱣᱟ ᱨᱮᱱᱟᱜ ᱢᱩᱞᱞᱚ᱾ ᱡᱟᱦᱟᱸ ᱡᱟᱦᱮᱨ ᱜᱟᱲ ᱫᱟᱞᱚᱵᱚᱜ ᱠᱟᱱᱟ, ᱚᱱᱟ ᱡᱟᱦᱮᱨ ᱜᱟᱲ ᱫᱚ ᱠᱩᱲᱤ ᱜᱮᱴ ᱠᱚ ᱢᱮᱛᱟᱜᱼᱟ ᱢᱮᱱᱛᱮ᱾ ᱡᱩᱫᱤ ᱱᱚᱣᱟ ᱨᱚᱲ ᱨᱮ ᱟᱹᱞᱤᱧ ᱡᱩᱫᱤ ᱞᱤᱧ ᱵᱷᱩᱞᱮᱭᱟ, ᱛᱟᱦᱚᱞᱮ ᱫᱚ ᱥᱟᱱᱟᱢ ᱠᱚᱯᱮ ᱤᱠᱟᱹ ᱠᱟᱹᱞᱤᱧᱟ᱾ ᱛᱚᱵᱮ ᱟᱭᱳ ᱠᱚᱣᱟᱜ ᱡᱟᱦᱮᱨ ᱜᱟᱲ ᱛᱮᱦᱮᱧ ᱩᱱᱠᱩ ᱡᱟᱦᱟᱸ ᱥᱟᱨᱱᱟ ᱫᱷᱚᱨᱚᱢ, ᱛᱚᱵᱮ ᱟᱵᱚ ᱢᱤᱫᱴᱟᱝ ᱡᱤᱱᱤᱥ ᱠᱟᱛᱷᱟ ᱦᱩᱭᱩᱜ ᱠᱟᱱᱟ, ᱚᱞ ᱠᱚ, ᱨᱚᱲ ᱠᱚ, ᱫᱷᱚᱨᱚᱢ ᱠᱚᱫᱚ ᱯᱩᱭᱥᱟᱹ ᱛᱮᱫᱚ ᱵᱟᱝ ᱧᱟᱢᱚᱜᱼᱟ᱾ ᱚᱱᱟ ᱫᱚ ᱱᱚᱝᱠᱟ ᱜᱮ ᱫᱩᱲᱩᱵ ᱦᱩᱭᱩᱜᱼᱟ᱾ ᱟᱹᱰᱤᱜᱟᱱ ᱟᱵᱚᱨᱮᱱ ᱟᱹᱫᱤᱵᱟᱹᱥᱤ ᱠᱚᱠᱚ ᱞᱟᱹᱭᱟ, "ᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱟᱨᱱᱟ ᱫᱷᱚᱨᱚᱢᱮ ᱠᱚᱠᱚᱭ ᱠᱟᱱᱟ, ᱛᱚᱵᱮ ᱠᱟᱹᱣᱰᱤ ᱵᱟᱭ ᱵᱷᱮᱡᱟ ᱟᱞᱮ ᱠᱟᱱᱟ᱾" ᱛᱟᱦᱞᱮ ᱟᱵᱚᱨᱮᱱ ᱦᱚᱲ ᱛᱮᱦᱮᱧ ᱜᱚᱴᱟ ᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱚ ᱢᱟᱱᱟᱣᱮᱫᱼᱟ, ᱛᱚᱵᱮ ᱛᱮᱦᱮᱧ ᱱᱚᱣᱟ ᱠᱟᱛᱷᱟ ᱪᱮᱫᱟᱜ ᱵᱟᱠᱚ ᱴᱷᱤᱠᱟᱹ ᱟᱠᱟᱫᱼᱟ? ᱱᱚᱣᱟ ᱫᱚ ᱨᱮᱸᱜᱮᱡ ᱟᱛᱮ ᱥᱚᱨᱠᱟᱨ ᱥᱟᱞᱟᱜ ᱞᱟᱹᱲᱦᱟᱹᱭ ᱠᱟᱛᱮ ᱧᱟᱢᱚᱜᱼᱟ᱾ ᱟᱨ ᱩᱱᱠᱩ ᱟᱵᱚᱨᱮᱱ ᱟᱹᱫᱤᱵᱟᱹᱥᱤ ᱜᱮ ᱛᱮᱦᱮᱧ ᱚᱱᱟ ᱠᱟᱛᱷᱟ᱾ ᱥᱟᱨᱱᱟ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱥᱟᱨᱱᱟ ᱫᱷᱚᱨᱚᱢ ᱡᱤᱛᱠᱟᱹᱨ! ᱡᱤᱛᱠᱟᱹᱨ, ᱡᱤᱛᱠᱟᱹᱨ! ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ! ᱡᱤᱛᱠᱟᱹᱨ, ᱡᱤᱛᱠᱟᱹᱨ! ᱤᱧᱟᱹᱜ ᱧᱩᱛᱩᱢ ᱦᱩᱭᱩᱜ ᱠᱟᱱᱟ ᱱᱟᱨᱟᱱ ᱢᱩᱨᱢᱩ᱾ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱠᱚᱢᱤᱴᱤ ᱨᱤᱱᱤᱡ ᱥᱚᱵᱷᱟᱯᱚᱛᱤ ᱠᱟᱹᱱᱟᱹᱧ᱾ ᱟᱫᱚ ᱛᱮᱦᱮᱧ ᱟᱞᱮ ᱱᱚᱣᱟ ᱢᱚᱭᱩᱨᱵᱷᱚᱸᱡᱽ ᱡᱤᱞᱟ ᱨᱮᱱᱟᱜ ᱡᱟᱦᱟᱸ ᱱᱚᱣᱟ ᱠᱚᱞᱮᱠᱴᱚᱨ ᱠᱟᱨᱡᱟᱞᱚᱭ ᱥᱟᱢᱱᱟ ᱨᱮ ᱛᱮᱦᱮᱧ ᱡᱟᱦᱟᱸ ᱟᱞᱮ ᱱᱚᱰᱮ ᱫᱷᱟᱨᱱᱟ ᱞᱮ ᱫᱩᱲᱩᱵ ᱞᱮᱱᱟ, ᱱᱚᱣᱟ ᱫᱷᱟᱨᱱᱟ ᱯᱚᱨᱮ ᱛᱮᱦᱮᱧ ᱡᱟᱦᱟᱸ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱮᱫ ᱠᱷᱚᱱ ᱛᱮᱦᱮᱧ ᱱᱤᱨᱫᱮᱥ ᱛᱟᱦᱮᱸ ᱠᱟᱱᱟ ᱡᱮ ᱛᱮᱦᱮᱧ ᱱᱚᱣᱟ ᱫᱷᱟᱨᱱᱟ ᱯᱚᱨᱮ ᱟᱵᱚ ᱥᱟᱛ ᱫᱚᱯᱷᱟ ᱫᱟᱹᱵᱤ ᱱᱚᱜᱼᱚᱭ ᱰᱤᱮᱢ ᱢᱟᱨᱯᱷᱚᱛ ᱛᱮ ᱟᱵᱚ ᱵᱷᱟᱨᱚᱛ ᱨᱤᱱᱤᱡ ᱨᱟᱥᱴᱨᱚᱯᱚᱛᱤ ᱵᱚᱱ ᱮᱢᱟᱭᱟ᱾ ᱟᱫᱚ ᱚᱱᱟ ᱫᱟᱹᱵᱤ ᱥᱟᱠᱟᱢ ᱨᱮ ᱥᱟᱛ ᱫᱚᱯᱷᱟ ᱫᱟᱹᱵᱤ ᱫᱚ ᱛᱟᱦᱮᱸ ᱠᱟᱱᱟ ᱡᱮ ᱱᱚᱣᱟ 2021 ᱡᱚᱱᱚᱜᱚᱬᱚᱱᱟ ᱨᱮ ᱯᱨᱚᱠᱨᱤᱛᱤ ᱯᱩᱡᱟᱹ ᱠᱚ ᱟᱹᱫᱤᱵᱟᱹᱥᱤ ᱠᱚ ᱛᱮᱦᱮᱧ ᱟᱵᱚ ᱥᱟᱨᱱᱟ ᱫᱷᱚᱨᱚᱢ ᱦᱚᱲ, ᱟᱵᱚ ᱱᱚᱣᱟ ᱥᱟᱨᱱᱟ ᱫᱷᱚᱨᱚᱢ ᱠᱳᱰ ᱢᱟᱱᱚᱛ ᱮᱢ ᱠᱟᱛᱮ ᱟᱵᱚ ᱛᱮᱦᱮᱧ ᱥᱟᱢᱤᱞ ᱵᱚᱱ ᱢᱟ᱾ ᱫᱚᱥᱟᱨ ᱫᱟᱹᱵᱤ ᱦᱩᱭᱩᱜ ᱠᱟᱱᱟ ᱛᱮᱦᱮᱧ ᱟᱵᱚᱣᱟᱜ ᱡᱮ ᱥᱟᱱᱛᱟᱲᱤ ᱯᱟᱹᱨᱥᱤ, ᱡᱮᱦᱮᱛᱩ ᱟᱵᱚ ᱡᱷᱟᱲᱠᱷᱚᱸᱰ ᱨᱟᱡᱽᱡᱚ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱟᱵᱚ ᱥᱟᱱᱛᱟᱲᱤ ᱯᱟᱹᱨᱥᱤ ᱚᱸᱰᱮ ᱯᱩᱭᱞᱩ ᱨᱟᱡᱽ ᱵᱷᱟᱥᱟ ᱛᱮᱦᱮᱧ ᱢᱟᱱᱚᱛ ᱮ ᱧᱟᱢ ᱢᱟ᱾ ᱟᱨ ᱚᱱᱟ ᱛᱮᱥᱟᱨ ᱫᱟᱹᱵᱤ ᱞᱮᱠᱟ ᱛᱮᱫᱚ ᱦᱩᱭᱩᱜ ᱠᱟᱱᱟ ᱟᱵᱚ ᱟᱹᱫᱤᱵᱟᱹᱥᱤ ᱠᱚᱣᱟᱜ ᱨᱳᱡᱽᱜᱟᱨ ᱡᱩᱲᱩ ᱡᱟᱦᱟᱸ ᱡᱷᱟᱲᱠᱷᱚᱸᱰ ᱨᱮ ᱚᱸᱰᱮ ᱰᱚᱢᱤᱥᱟᱭᱤᱞ ᱯᱚᱞᱤᱥᱤ, ᱱᱤᱭᱳᱡᱚᱱ ᱱᱤᱛᱤ ᱟᱨ ᱱᱮᱭᱟᱭᱯᱩᱨᱱᱚ ᱟᱨᱚᱠᱠᱷᱚᱱ ᱱᱤᱛᱤ ᱠᱚ ᱜᱚᱴᱷᱚᱱᱚᱜ ᱢᱟ᱾ ᱟᱨ ᱛᱮᱦᱮᱧ ᱟᱵᱚ ᱟᱹᱫᱤᱵᱟᱹᱥᱤ ᱠᱚᱣᱟᱜ ᱡᱩᱢᱤ ᱡᱟᱭᱜᱟ ᱨᱮᱱᱟᱜ ᱨᱚᱠᱷᱟ ᱠᱚᱵᱚᱡ ᱡᱟᱦᱟᱸ CNT SPT ᱠᱟᱹᱱᱩᱱ ᱵᱟᱨᱚᱢᱵᱟᱨ ᱱᱩᱭ ᱦᱮᱢᱚᱱᱛᱚ ᱥᱚᱨᱮᱱᱮ ᱨᱟᱹᱯᱩᱫᱮᱜᱼᱟ, ᱚᱱᱟ ᱞᱮᱠᱟᱛᱮ ᱛᱮᱦᱮᱧ ᱱᱚᱣᱟ ᱫᱟᱹᱵᱤ ᱦᱚᱸᱵᱚᱱ ᱢᱮᱥᱟ ᱛᱚᱨᱟ ᱠᱮᱜᱼᱟ ᱡᱮ ᱱᱚᱣᱟ CNT SPT ᱠᱟᱹᱱᱩᱱ ᱨᱚᱠᱷᱟ ᱥᱟᱞᱟᱜ ᱛᱮ ᱵᱤᱥᱛᱷᱟᱯᱚᱱ ᱯᱚᱲᱟᱭᱚᱱ ᱛᱮᱦᱮᱧ ᱱᱚᱣᱟ ᱵᱚᱱᱫᱚᱜ ᱢᱟ᱾ ᱚᱱᱠᱟᱜᱮ ᱛᱮᱦᱮᱧ ᱩᱱᱠᱤᱱ ᱟᱵᱚ ᱢᱟᱨᱮ ᱡᱩᱜᱽ ᱨᱤᱱ ᱵᱤᱨ ᱵᱟᱱᱴᱟ ᱥᱤᱫᱚ ᱢᱩᱨᱢᱩ ᱟᱨ ᱵᱤᱨᱥᱟ ᱢᱩᱱᱰᱟ ᱧᱩᱛᱩᱢ ᱨᱮ ᱵᱟᱨᱭᱟ ᱴᱨᱟᱥᱴ ᱦᱩᱭᱩᱜ ᱢᱟ᱾ ᱟᱨ ᱢᱚᱬᱮ ᱜᱚᱴᱟᱝ ᱦᱩᱭᱩᱜ ᱠᱟᱱᱟ ᱡᱮ ᱟᱥᱟᱢ ᱟᱱᱰᱟᱢᱟᱱ ᱨᱤᱱ ᱡᱷᱟᱲᱠᱷᱚᱸᱰᱤ ᱟᱹᱫᱤᱵᱟᱹᱥᱤ ᱠᱚ ᱛᱩᱨᱟᱹᱛ ᱟᱹᱰᱤ ᱞᱚᱜᱚᱱ ᱛᱮᱦᱮᱧ ST ᱨᱮᱠᱚ ᱥᱟᱹᱢᱤᱞᱚᱜ ᱢᱟ᱾ ᱟᱨ ᱥᱟᱛ ᱫᱚᱯᱷᱟ ᱫᱚ ᱦᱩᱭᱩᱜ ᱠᱟᱱᱟ ᱛᱮᱦᱮᱧ ᱟᱵᱚ ᱡᱟᱦᱟᱸ ᱥᱤᱫᱚ ᱢᱩᱨᱢᱩ ᱯᱚᱨᱤᱵᱟᱨ ᱨᱤᱱᱤᱡ ᱡᱟᱦᱟᱸ ᱨᱟᱢᱮᱥᱣᱚᱨ ᱢᱩᱨᱢᱩ ᱠᱚ ᱜᱚᱡ ᱞᱮᱫᱮᱭᱟ ᱟᱨ ᱨᱩᱯᱟ ᱛᱤᱠᱤ ᱠᱚ ᱜᱚᱡ ᱞᱮᱫ ᱠᱤᱱᱟ, ᱩᱱᱠᱤᱱᱟᱜ CBI ᱡᱟᱸᱪ ᱦᱩᱭᱩᱜ ᱢᱟ᱾ ᱡᱩᱫᱤ ᱛᱮᱦᱮᱧ ᱱᱚᱣᱟ ᱢᱟᱝ ᱥᱟᱛᱴᱤ ᱛᱮᱦᱮᱧ ᱟᱞᱮᱭᱟᱜ ᱵᱟᱭ ᱯᱩᱨᱚᱱᱚᱜᱼᱟ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱦᱤᱡᱩᱜ ᱠᱟᱱ ᱫᱤᱱ ᱨᱮ ᱨᱮᱞ ᱨᱳᱰ, ᱪᱟᱠᱟ ᱡᱟᱢ, ᱥᱠᱩᱞ, ᱠᱚᱞᱮᱡᱽ ᱥᱟᱱᱟᱢᱟᱜ ᱵᱚᱱᱫ ᱪᱟᱵᱟᱭᱟ᱾ ᱢᱟ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱤᱧ ᱠᱟᱹᱞᱩᱨᱟᱢ ᱢᱩᱨᱢᱩ, ᱳᱰᱤᱥᱟ ᱯᱚᱱᱚᱛ ᱥᱮᱸᱜᱮᱞ ᱯᱟᱨᱜᱟᱱᱟ᱾ ᱟᱫᱚ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱱᱤᱨᱫᱮᱥ ᱞᱮᱠᱟᱛᱮ ᱵᱷᱟᱨᱚᱛ ᱨᱮᱱᱟᱜ ᱢᱚᱬᱮ ᱜᱚᱴᱟᱝ ᱯᱚᱱᱚᱛ ᱨᱮ, ᱵᱤᱦᱟᱨ, ᱵᱮᱝᱜᱚᱞ, ᱟᱥᱟᱢ, ᱳᱰᱤᱥᱟ ᱨᱮ, ᱚᱱᱟ ᱡᱤᱞᱟ ᱨᱮᱱᱟᱜ ᱢᱩᱠᱷᱭᱟᱞᱚᱭ ᱨᱮ ᱛᱮᱦᱮᱧ ᱱᱚᱣᱟ ᱥᱟᱛ ᱫᱚᱯᱷᱟ ᱫᱟᱹᱵᱤ ᱤᱫᱤ ᱠᱟᱛᱮ ᱫᱷᱟᱨᱱᱟ ᱥᱟᱞᱟᱜ ᱛᱮ ᱱᱚᱣᱟ DC ᱢᱟᱨᱯᱷᱚᱛ ᱨᱟᱥᱴᱨᱚᱯᱚᱛᱤ ᱱᱚᱣᱟ ᱜᱮᱭᱟᱯᱚᱱ ᱮᱢ ᱮᱱᱟ᱾ ᱟᱫᱚ ᱛᱮᱦᱮᱧ ᱟᱥᱟᱜ ᱠᱟᱱᱟ ᱡᱮ ᱵᱷᱟᱨᱚᱛ ᱥᱚᱨᱠᱟᱨ ᱪᱮ ᱨᱟᱥᱴᱨᱚᱯᱚᱛᱤ ᱛᱮᱦᱮᱧ ᱟᱵᱚ ᱟᱹᱫᱤᱵᱟᱹᱥᱤ ᱠᱚᱣᱟᱜ ᱥᱚᱢᱚᱥᱥᱟ ᱤᱫᱤ ᱠᱟᱛᱮ ᱟᱡ ᱮ ᱵᱤᱪᱟᱹᱨᱟ᱾ ᱡᱩᱫᱤ ᱟᱜᱟᱢ ᱫᱤᱱ ᱨᱮ ᱱᱚᱣᱟ ᱵᱟᱭ ᱵᱤᱪᱟᱹᱨᱟ, ᱤᱱᱟᱹᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱩᱜᱽᱨᱚ ᱟᱱᱫᱳᱞᱚᱱ ᱪᱟᱹᱞᱩᱜᱼᱟ, ᱨᱳᱰ ᱨᱟᱥᱛᱟ, ᱨᱮᱞ ᱨᱳᱰ ᱪᱟᱠᱟ ᱡᱟᱢᱚᱜᱼᱟ᱾ ᱟᱹᱞᱤᱧᱟᱜ ᱧᱩᱛᱩᱢ ᱱᱚᱨᱮᱱᱫᱨᱚ ᱦᱮᱢᱵᱨᱚᱢ, ᱳᱰᱤᱥᱟ ᱯᱨᱚᱫᱮᱥ ᱟᱹᱫᱤᱵᱟᱹᱥᱤ ᱥᱮᱸᱜᱮᱞ ᱚᱵᱷᱤᱡᱟᱱ ᱥᱚᱵᱷᱟᱯᱚᱛᱤ᱾ ᱛᱮᱦᱮᱧ ᱡᱟᱦᱟᱸ ᱱᱚᱣᱟ ᱳᱰᱤᱥᱟ ᱨᱮᱱᱟᱜ ᱢᱚᱭᱩᱨᱵᱷᱚᱸᱡᱽ ᱡᱤᱞᱟ ᱯᱟᱲᱟ ᱚᱯᱷᱤᱥ ᱥᱟᱢᱱᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱡᱟᱦᱟᱸ ᱫᱷᱟᱨᱱᱟ ᱦᱩᱭᱱᱟ, ᱱᱚᱣᱟ ᱨᱮᱫᱚ ᱮᱭᱟᱭ ᱜᱚᱴᱟᱝ ᱫᱟᱹᱵᱤ ᱛᱟᱦᱮᱸ ᱠᱟᱱᱟ᱾ ᱟᱨ ᱚᱱᱟ ᱫᱟᱹᱵᱤ ᱨᱮ ᱟᱹᱫᱤᱵᱟᱹᱥᱤ ᱠᱚ ᱦᱤᱡᱩᱜ ᱠᱟᱱ 2021 ᱡᱟᱦᱟᱸ ᱡᱚᱱᱚᱜᱚᱬᱚᱱᱟ ᱦᱩᱭᱩᱜᱼᱟ, ᱚᱱᱟᱨᱮ ᱥᱟᱨᱱᱟ ᱫᱷᱚᱨᱚᱢ ᱠᱳᱰ ᱵᱷᱟᱨᱚᱛ ᱥᱚᱨᱠᱟᱨ ᱯᱟᱦᱴᱟ ᱠᱷᱚᱱ ᱞᱚᱜᱚᱱ ᱧᱟᱢᱚᱜ ᱢᱟ, ᱱᱚᱣᱟ ᱫᱟᱹᱵᱤ ᱫᱚᱦᱚ ᱟᱠᱟᱱᱟ᱾ ᱚᱱᱟ ᱥᱟᱶᱛᱮ ᱡᱷᱟᱲᱠᱷᱚᱸᱰ ᱯᱚᱱᱚᱛ ᱨᱮ ᱯᱨᱚᱛᱷᱚᱢ ᱨᱟᱡᱽ ᱵᱷᱟᱥᱟ ᱞᱮᱠᱟᱛᱮ ᱦᱩᱭᱩᱜ ᱢᱟ, ᱟᱨ ᱟᱱᱫᱟᱢ ᱟᱥᱟᱢᱟᱱ ᱠᱚᱨᱮ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱦᱚᱸ ᱚᱱᱩᱥᱩᱪᱤᱛ ᱡᱚᱱᱡᱟᱹᱛᱤ ᱨᱮᱠᱚ ᱥᱟᱹᱢᱤᱞᱚᱜ ᱢᱟ᱾ ᱟᱨ CNT, SPT ᱡᱟᱦᱟᱸ ᱪᱮ ᱥᱤᱫᱩ ᱢᱩᱨᱢᱩ ᱟᱨ ᱵᱤᱨᱥᱟ ᱢᱩᱱᱰᱟᱹ ᱟᱹᱭᱩᱨ ᱛᱮ ᱞᱟᱹᱲᱦᱟᱹᱭ ᱦᱩᱭ ᱞᱮᱱᱟ, ᱟᱨ ᱚᱱᱟ ᱟᱹᱫᱤᱵᱟᱹᱥᱤ ᱠᱚ ᱚᱛ ᱦᱟᱥᱟ ᱵᱟᱝ ᱨᱮᱡᱚᱜ ᱠᱷᱟᱹᱛᱤᱨ ᱠᱟᱹᱱᱩᱱ ᱵᱮᱱᱟᱣ ᱞᱮᱱᱟ, ᱚᱱᱟ ᱠᱚ ᱞᱟᱹᱜᱩᱜ ᱢᱟ᱾ ᱟᱨ ᱵᱤᱥᱛᱷᱟᱯᱚᱱ ᱯᱚᱨᱟᱭᱚᱱ ᱡᱟᱦᱟᱸ ᱵᱤᱠᱟᱥ ᱧᱩᱛᱩᱢ ᱛᱮ ᱟᱹᱫᱤᱵᱟᱹᱥᱤ ᱠᱚᱠᱚ ᱚᱛ ᱦᱟᱥᱟ ᱠᱷᱚᱱ ᱠᱚ ᱚᱪᱚᱜᱮᱫ ᱠᱚᱣᱟ, ᱱᱚᱣᱟ ᱠᱚ ᱪᱟᱵᱟᱜ ᱢᱟ᱾ ᱱᱚᱝᱠᱟᱱᱟᱜ ᱫᱟᱹᱵᱤ ᱫᱚᱦᱚ ᱠᱟᱛᱮ ᱛᱮᱦᱮᱧ ᱨᱟᱥᱴᱨᱚᱯᱚᱛᱤ ᱧᱩᱛᱩᱢ ᱛᱮ ᱥᱟᱠᱟᱢ ᱮᱢ ᱮᱱᱟ᱾ ᱟᱨ ᱳᱰᱤᱥᱟ ᱨᱮᱭᱟᱜ ᱫᱚ ᱢᱚᱭᱩᱨᱵᱷᱚᱸᱡᱽ, ᱵᱟᱞᱮᱥᱚᱨ, ᱠᱮᱣᱚᱱᱡᱷᱚᱨ, ᱵᱷᱚᱫᱨᱚᱠ, ᱡᱟᱡᱽᱯᱩᱨ ᱟᱨ ᱠᱚᱴᱚᱠ, ᱱᱚᱣᱟ ᱛᱩᱨᱩᱭ ᱜᱚᱴᱮᱡ ᱡᱤᱞᱟ ᱯᱟᱲ ᱴᱷᱮᱱ ᱱᱚᱣᱟ ᱫᱟᱹᱵᱤ ᱥᱟᱠᱟᱢ ᱛᱮᱦᱮᱧ ᱮᱢ ᱮᱱᱟ᱾ ᱡᱟᱹᱥᱛᱤ ᱵᱟᱹᱧ ᱢᱮᱱᱟ, ᱟᱯᱮ ᱛᱮᱦᱮᱧ ᱨᱮᱸᱜᱮᱡ ᱛᱮᱛᱟᱝ ᱱᱤᱡᱮᱨᱟᱜ ᱴᱟᱠᱟ ᱯᱩᱭᱥᱟᱹ ᱛᱮ ᱱᱤᱡᱮᱨ ᱟᱯᱟᱱ ᱟᱹᱯᱤᱱ ᱜᱟᱹᱰᱤ ᱵᱷᱟᱲᱟ ᱠᱟᱛᱮ ᱯᱮ ᱦᱮᱡ ᱟᱠᱟᱱᱟ᱾ ᱱᱚᱜᱼᱚᱭ ᱡᱮ ᱫᱟᱢᱟᱱ ᱚᱠᱛᱚ ᱯᱮ ᱮᱢ ᱟᱠᱟᱫᱼᱟ, ᱱᱚᱣᱟ ᱨᱮᱱᱟᱜ ᱢᱩᱞᱞᱚ